ᱟᱹᱜᱩᱭ ᱯᱮ, ᱤᱱᱟᱹ ᱠᱟᱛᱮ ᱤᱧᱟᱹᱜ ᱯᱟᱣᱟᱨ ᱤᱧ ᱩᱫᱩᱜ ᱟᱭ ᱠᱟᱱᱟ᱾ ᱭᱟ, ᱞᱟᱹᱭ ᱯᱮ, ᱪᱮᱫ ᱞᱟᱹᱜᱤᱫ ᱱᱚᱰᱮ ᱯᱮ ᱦᱚᱦᱚ ᱟᱠᱟᱫᱤᱧᱟ? ᱩᱱᱟᱹᱜ ᱰᱷᱮᱨ ᱴᱟᱭᱤᱢ ᱵᱟᱹᱱᱩᱜ ᱛᱤᱧᱟ, ᱞᱚᱜᱚᱱ ᱞᱟᱹᱭ ᱯᱮ᱾ ᱢᱟᱹᱡᱷᱤ ᱦᱟᱲᱟᱢ ᱵᱮᱜᱚᱨ ᱠᱩᱞᱤ ᱛᱮ ᱱᱚᱣᱟ ᱟᱹᱛᱩ ᱞᱮᱵᱮᱫ ᱠᱮᱫᱟ ᱪᱤᱠᱟᱹᱛᱮ? ᱟᱹᱛᱩ ᱨᱮᱱ ᱢᱚᱬᱮ ᱦᱚᱲ ᱥᱟᱢᱟᱝ ᱨᱮ ᱢᱟᱹᱡᱷᱤ ᱦᱟᱲᱟᱢ ᱞᱮᱵᱮᱫ ᱟᱬᱜᱚ ᱠᱟᱛᱮ ᱟᱞᱮ ᱨᱮᱱ ᱵᱟᱹᱦᱩ ᱡᱚᱵᱚᱨᱮᱢ ᱚᱨ ᱤᱫᱤ ᱠᱮᱫᱮᱭᱟ᱾ ᱟᱹᱰᱤ ᱢᱟᱨᱟᱝ ᱮᱢ ᱵᱷᱩᱞ ᱟᱠᱟᱫᱟ᱾ ᱫᱩᱲᱩᱵ ᱢᱮ ᱱᱚᱰᱮ ᱟᱨ ᱫᱩᱲᱩᱵ ᱠᱟᱛᱮ ᱨᱚᱲ ᱢᱮ᱾ ᱭᱟ, ᱤᱧ ᱫᱚ ᱱᱚᱰᱮ ᱫᱩᱲᱩᱵ ᱞᱟᱹᱜᱤᱫ ᱫᱚ ᱵᱟᱹᱧ ᱦᱮᱡ ᱟᱠᱟᱱᱟ᱾ ᱪᱮᱫ ᱠᱟᱛᱷᱟ ᱞᱟᱹᱭ ᱨᱮᱱᱟᱜ ᱢᱮᱱᱟᱜᱼᱟ, ᱚᱱᱟ ᱞᱟᱹᱭ ᱯᱮ᱾ ᱱᱩᱱᱟᱹᱜ ᱵᱮᱠᱣᱟᱨᱰ ᱮᱞᱟᱠᱟ ᱟᱨ ᱱᱚᱝᱠᱟᱱ ᱦᱮᱸᱡᱞᱟᱝ ᱦᱚᱲ ᱥᱟᱞᱟᱜ ᱫᱚ ᱤᱧ ᱫᱚ ᱛᱤᱥ ᱦᱚᱸ ᱵᱟᱹᱧ ᱵᱟᱞᱟ ᱵᱚᱱᱫᱷᱩᱜᱼᱟ᱾ ᱱᱚᱝᱠᱟᱱ ᱚᱲᱟᱜ ᱨᱮ ᱤᱧ ᱦᱚᱯᱚᱱᱟᱜ ᱵᱟᱹᱧ ᱠᱷᱟᱴᱟᱣᱮᱭᱟ᱾ ᱱᱩᱭ ᱞᱚᱢᱯᱚᱴ ᱴᱷᱮᱱ ᱪᱮᱫ ᱠᱟᱛᱷᱟ ᱢᱮᱱ ᱨᱮᱱᱟᱜ ᱢᱮᱱᱟᱜᱼᱟ, ᱚᱱᱟ ᱢᱮᱱ ᱯᱮ᱾ ᱤᱧᱤᱡ ᱦᱚᱯᱚᱱ ᱮᱨᱟ ᱠᱟᱱᱟᱭ, ᱤᱫᱤ ᱫᱟᱲᱮᱭᱟᱹᱧ᱾ ᱤᱧᱤᱡ ᱦᱚᱯᱚᱱ ᱮᱨᱟ ᱠᱟᱱᱟᱭ, ᱤᱧᱤᱡ ᱦᱚᱯᱚᱱ ᱮᱨᱟ᱾ ᱵᱩᱡᱽ ᱠᱮᱫᱟᱢ? ᱵᱟᱝ, ᱟᱢᱤᱡ ᱦᱚᱯᱚᱱ ᱮᱨᱟᱭ ᱠᱟᱱ ᱨᱮᱦᱚᱸ ᱱᱤᱛᱚᱜ ᱫᱚ ᱤᱧᱤᱡ ᱠᱤᱢᱤᱱ ᱠᱟᱱᱟᱭ᱾ ᱱᱚᱣᱟ ᱚᱲᱟᱜ ᱨᱮᱱᱟᱜ ᱯᱮᱨᱮᱡ ᱞᱚᱴᱟ ᱫᱟᱜ ᱛᱮ ᱡᱚᱠᱷᱚᱱ ᱡᱟᱸᱜᱟ ᱫᱷᱩᱲᱤ ᱞᱮ ᱟᱹᱨᱩᱵ ᱟᱠᱟᱫᱮᱭᱟ, ᱢᱮᱱᱫᱚ ᱱᱚᱣᱟ ᱚᱲᱟᱜ ᱨᱤᱱᱤᱡ ᱵᱟᱹᱦᱩ ᱠᱤᱢᱤᱱ ᱨᱩᱯ ᱛᱮᱞᱮ ᱟᱛᱟᱝ ᱫᱟᱨᱟᱢ ᱟᱠᱟᱫᱮᱭᱟ᱾ ᱱᱤᱛᱚᱜ ᱫᱚ ᱱᱩᱭᱟᱜ ᱡᱤᱭᱚᱱ ᱨᱮᱱᱟᱜ ᱵᱩᱜᱤ ᱵᱟᱹᱲᱤᱡ, ᱥᱩᱠ ᱫᱩᱠ, ᱥᱟᱱᱟᱢᱟᱜ ᱜᱮ ᱡᱚᱜᱟᱣ ᱡᱚᱛᱚᱱ ᱨᱮᱱᱟᱜ ᱫᱟᱹᱭᱠᱟᱹ ᱦᱚᱸ ᱟᱞᱮᱭᱟᱜ ᱜᱮ ᱠᱟᱱᱟ᱾ ᱠᱩᱲᱤ ᱡᱩᱫᱤ ᱟᱭᱟᱜ ᱠᱩᱥᱤᱛᱮ ᱱᱚᱣᱟ ᱜᱷᱟᱨᱚᱸᱡᱽ ᱨᱮ ᱛᱟᱦᱮᱱ ᱡᱚᱝ ᱮ ᱢᱮᱱ ᱠᱟᱱ ᱠᱷᱟᱡ, ᱛᱚᱵᱮ ᱪᱮᱫ ᱟᱢ ᱡᱚᱵᱚᱨ ᱠᱟᱛᱮ ᱱᱚᱰᱮ ᱠᱷᱚᱱ ᱚᱨ ᱨᱟᱪᱟᱜ ᱪᱷᱟᱲᱟ ᱫᱟᱲᱮᱣᱟᱭᱟ? ᱵᱟᱢ ᱫᱟᱲᱮᱭᱟᱜᱼᱟ᱾ ᱟᱭᱟᱜ ᱠᱩᱥᱤᱛᱮ ᱥᱟᱡᱟᱣ ᱠᱟᱜ ᱠᱩᱠᱢᱩ ᱫᱚᱞᱟᱱ ᱨᱟᱹᱯᱩᱫᱟᱢ᱾ ᱟᱢ ᱨᱟᱡᱽᱱᱤᱛᱤᱠ ᱨᱮᱱᱟᱜ ᱯᱷᱤᱞᱰ ᱨᱮᱱ ᱢᱤᱫᱴᱟᱝ ᱠᱷᱮᱞᱳᱸᱰᱤᱭᱟᱹ ᱠᱟᱱ ᱨᱮᱦᱚᱸᱢ, ᱤᱧ ᱦᱚᱸ ᱱᱚᱣᱟ ᱥᱟᱶᱛᱟ ᱥᱚᱢᱟᱡᱽ ᱨᱮᱱᱟᱜ ᱰᱟᱹᱦᱤ ᱨᱮᱱ ᱢᱤᱫᱴᱟᱝ ᱠᱷᱮᱞᱳᱸᱰᱤᱭᱟᱹ ᱠᱟᱹᱱᱟᱹᱧ᱾ ᱟᱢᱟᱜ ᱯᱷᱤᱞᱰ ᱠᱷᱚᱱ ᱦᱚᱸ ᱤᱧᱟᱹᱜ ᱯᱷᱤᱞᱰ ᱫᱚ ᱟᱹᱰᱤ ᱢᱟᱨᱟᱝᱟ᱾ ᱟᱢ ᱡᱩᱫᱤ ᱡᱚᱛᱚ ᱦᱚᱲ ᱛᱮᱠᱚ ᱫᱟᱫᱟᱣ ᱟᱢᱟ, ᱮᱱᱠᱷᱟᱱ ᱤᱧ ᱦᱚᱸᱠᱚ ᱵᱟᱵᱟᱣᱤᱧᱟᱹ᱾ ᱢᱮᱱᱫᱚ ᱢᱟᱹᱡᱷᱤ ᱵᱟᱵᱟ᱾